ᱜᱚᱢᱠᱮ ᱠᱚ, ᱵᱟᱝᱜᱟᱞ ᱟᱨ ᱡᱷᱟᱲᱠᱷᱚᱸᱰ ᱨᱮᱱ ᱠᱚᱲᱟ ᱠᱚ ᱱᱤᱛᱚᱜ ᱵᱟᱨᱭᱟ ᱵᱟᱹᱦᱩ ᱫᱚ ᱵᱟᱝ, ᱯᱮᱭᱟ ᱯᱮᱭᱟ ᱵᱟᱹᱦᱩ ᱞᱟᱹᱜᱤᱫ ᱠᱚ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱢᱮᱱᱟᱯᱮ ᱪᱮᱫᱟᱜ? ᱵᱟᱹᱧ ᱵᱩᱡᱷᱟᱹᱣ ᱦᱚᱪᱚ ᱫᱟᱲᱮᱭᱟᱜ ᱯᱮᱭᱟ ᱛᱷᱚᱨ᱾ ᱢᱟᱱᱮ ᱵᱟᱝᱜᱟᱞ ᱨᱮ 3000 ᱠᱟᱛᱮ ᱢᱚᱦᱤᱞᱟ ᱠᱚ ᱧᱟᱢᱟ, 3000 ᱠᱟᱛᱮ ᱢᱚᱦᱤᱞᱟ ᱠᱚ, ᱵᱮᱠᱟᱨ ᱵᱷᱟᱛᱟ 3000, ᱢᱟᱱᱮ ᱠᱚᱲᱟ ᱠᱚᱠᱚ ᱧᱟᱢᱟ, ᱡᱩᱵᱚ ᱵᱷᱟᱛᱟ, ᱦᱮᱸ, ᱡᱩᱣᱟᱹᱱ ᱠᱚᱲᱟ ᱠᱚ ᱵᱮᱠᱟᱨ ᱠᱟᱱᱟ, ᱪᱟᱹᱠᱨᱤ ᱵᱟᱹᱠᱨᱤ ᱵᱟᱠᱚ ᱧᱟᱢ ᱠᱟᱜ, ᱩᱱᱠᱩ ᱠᱚ ᱞᱟᱹᱜᱤᱫ 3000 ᱴᱟᱠᱟ᱾ ᱛᱟᱦᱚᱞᱮ ᱵᱟᱨᱭᱟ ᱵᱟᱹᱦᱩᱭ ᱫᱚᱦᱚ ᱞᱮᱠᱤᱱ ᱠᱷᱟᱡ 6000 ᱴᱟᱠᱟ ᱟᱨ ᱟᱭᱟᱜ 3000 ᱴᱟᱠᱟ, 9000 ᱴᱟᱠᱟ ᱢᱤᱫᱴᱮᱡ ᱯᱚᱨᱤᱵᱟᱨ ᱨᱮ ᱟᱹᱰᱤ ᱢᱚᱡᱽ ᱪᱟᱞᱟᱜᱼᱟ᱾ ᱡᱷᱟᱲᱠᱷᱚᱸᱰ ᱨᱮᱦᱚᱸ ᱚᱱᱠᱟ ᱜᱮ ᱠᱚᱲᱟ ᱠᱚ ᱱᱤᱛᱚᱜ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱟᱫᱚ ᱱᱚᱣᱟ ᱠᱩᱨᱩᱢᱩᱴᱩ ᱠᱚᱲᱟ ᱠᱚᱣᱟᱜ ᱛᱚ ᱠᱩᱲᱤ ᱜᱤᱫᱽᱨᱟᱹ ᱠᱚ ᱪᱮᱫ ᱥᱟᱵᱫᱷᱟᱱᱚᱛᱟᱧ ᱮᱢᱟ ᱠᱚᱣᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱢᱮᱱᱠᱷᱟᱱ ᱡᱩᱫᱤᱧ ᱢᱮᱛᱟ ᱠᱚᱣᱟ ᱟᱞᱚᱯᱮ ᱫᱩᱞᱟᱹᱲᱚᱜᱼᱟ, ᱮᱱᱠᱷᱟᱱ ᱠᱚ ᱢᱮᱱᱟ ᱡᱮ ᱵᱟᱞᱮ ᱫᱩᱞᱟᱹᱲ ᱞᱮᱱᱠᱷᱟᱱ ᱛᱟᱭᱱᱚᱢ ᱛᱮᱞᱮ ᱦᱟᱲᱟᱢ ᱵᱩᱰᱷᱤ ᱟᱞᱮ ᱡᱟᱶᱟᱭ ᱵᱟᱞᱮ ᱧᱟᱢ ᱫᱟᱲᱮᱭᱟᱠᱚᱣᱟ᱾ ᱟᱨ ᱠᱚ ᱫᱩᱞᱟᱹᱲᱚᱜ ᱠᱷᱟᱱ ᱢᱟ ᱠᱟᱹᱴᱤᱡ ᱠᱟᱹᱴᱤᱡ ᱠᱩᱲᱤ ᱜᱤᱫᱽᱨᱟᱹ ᱜᱮ ᱱᱩᱠᱩ ᱜᱮᱠᱚ ᱢᱟᱱᱮ ᱫᱩᱞᱟᱹᱲ ᱢᱟᱠᱚ ᱵᱟᱨᱚ ᱠᱚ ᱵᱟᱡᱟᱣ ᱟᱠᱟᱫ ᱫᱩᱞᱟᱹᱲ ᱨᱮᱭᱟᱜ ᱢᱟ᱾ ᱦᱩᱰᱤᱧ ᱵᱚᱭᱮᱥ ᱨᱮᱠᱚ ᱫᱩᱞᱟᱹᱲᱚᱜ ᱠᱟᱱᱟ ᱟᱨ ᱢᱟᱱᱮ 18 ᱵᱚᱪᱷᱚᱨ ᱵᱚᱭᱚᱥᱚᱜ ᱛᱮᱜᱮ ᱵᱟᱨ ᱴᱷᱮᱱ ᱠᱚ ᱪᱷᱟᱹᱰᱣᱤᱜ ᱠᱟᱱᱟ᱾ ᱟᱫᱚ ᱡᱩᱣᱟᱹᱱ ᱠᱩᱲᱤ ᱥᱮ ᱦᱟᱨᱟ ᱠᱚᱜ ᱠᱩᱲᱤ, ᱥᱟᱠᱥᱮᱥᱯᱷᱩᱞ ᱠᱩᱲᱤ, BA ᱯᱟᱥ, MA ᱯᱟᱥ ᱠᱩᱲᱤ, ᱩᱱᱠᱩ ᱥᱚᱢᱚᱥᱥᱟ ᱨᱮᱠᱚ ᱯᱟᱲᱟᱜ ᱠᱟᱱᱟ᱾ ᱟᱹᱰᱤ ᱥᱚᱢᱚᱥᱥᱟ ᱢᱮᱱᱟᱜᱼᱟ᱾ ᱟᱫᱚ ᱱᱤᱭᱟᱹ ᱥᱚᱢᱚᱥᱥᱟ ᱨᱮᱭᱟᱜ ᱥᱚᱢᱟᱫᱷᱟᱱ ᱟᱯᱮ ᱠᱚᱢᱮᱱᱴᱥ ᱨᱮᱜᱮ ᱚᱞ ᱛᱟᱵᱚ ᱯᱮ᱾ ᱪᱮᱫ ᱯᱮ ᱵᱩᱡᱷᱟᱹᱣᱮᱫᱼᱟ, ᱥᱟᱹᱨᱤ ᱜᱮᱛᱚ? ᱟᱨ ᱵᱟᱝᱠᱷᱟᱱ ᱟᱹᱞᱤᱧ ᱞᱮᱠᱟ ᱰᱟᱺᱜᱩᱣᱟᱹ ᱛᱮ ᱚᱱᱠᱟ ᱯᱷᱩᱴᱵᱚᱞ ᱛᱷᱤᱭᱟᱹ ᱵᱟᱲᱟᱭ ᱯᱮ᱾ ᱦᱟᱹᱱᱤ ᱞᱮᱠᱟ, ᱚᱠᱟ ᱥᱮᱫ ᱭᱟ? ᱦᱟᱹᱱᱤ ᱦᱟᱱᱛᱮ, ᱦᱟᱹᱱᱤ ᱦᱟᱱᱛᱮ, ᱦᱟᱹᱱᱤ ᱦᱟᱱᱛᱮ ᱯᱷᱩᱴᱵᱚᱞᱮ ᱛᱷᱤᱭᱟᱹᱭᱮᱫ ᱛᱟᱹᱞᱤᱧᱟ᱾ ᱢᱟᱱᱮ ᱰᱟᱺᱜᱩᱣᱟᱹ ᱢᱟᱸᱜᱟᱲ ᱵᱟᱝ? ᱚ, ᱱᱩᱭ ᱢᱮᱱᱫᱟ, "ᱵᱟᱢ ᱩᱫᱩᱜ ᱞᱤᱫᱤᱧᱟ ᱭᱟ, ᱩᱭ ᱧᱮᱞᱮ ᱯᱮ, ᱪᱮᱫ ᱞᱮᱠᱟᱭ ᱡᱟᱵᱞᱤᱝ ᱫᱟ ᱩᱱᱤ, ᱧᱮᱞ ᱛᱟᱹᱞᱤᱧ ᱯᱮ᱾" ᱛᱚ, ᱡᱟᱥᱴ ᱢᱟᱡᱟᱠ ᱯᱷᱟᱱᱤ ᱡᱚᱛᱚ ᱜᱮ ᱥᱮᱭᱟᱨ ᱛᱟᱵᱚ ᱯᱮ, ᱠᱚᱢᱮᱱᱴ ᱛᱟᱵᱚ ᱯᱮ ᱢᱟ᱾ ᱟᱨ ᱠᱚᱲᱟ ᱠᱚ ᱵᱟᱲᱟᱭ ᱦᱚᱪᱚ ᱠᱚ ᱛᱟᱵᱚ ᱯᱮ ᱡᱮ ᱵᱟᱨᱭᱟ ᱵᱟᱹᱦᱩ ᱞᱮᱠᱷᱟᱡ ᱞᱟᱵᱷ ᱢᱮᱱᱟᱜᱼᱟ, ᱯᱮᱭᱟ ᱵᱟᱹᱦᱩ ᱞᱮᱠᱷᱟᱡ ᱦᱚᱸ ᱞᱟᱵᱷ ᱢᱮᱱᱟᱜᱼᱟ᱾ ᱡᱷᱟᱲᱠᱷᱚᱸᱰ ᱨᱮᱱ ᱟᱨ ᱵᱟᱝᱜᱟᱞ ᱨᱮᱱ ᱠᱚᱲᱟ ᱠᱚ, ᱪᱷᱟᱹᱰᱣᱤ ᱠᱚ ᱥᱮ ᱜᱤᱫᱽᱨᱟᱹ ᱟᱯᱟᱛ ᱠᱚᱦᱚᱸ ᱟᱯᱮ ᱯᱮ ᱵᱟᱹᱦᱩ ᱡᱚᱝ ᱫᱟᱲᱮᱭᱟᱜᱼᱟ᱾ ᱪᱮᱫ ᱤᱧ ᱢᱮᱱᱟ, ᱡᱩᱫᱤ ᱠᱩᱲᱤ ᱟᱢ ᱴᱷᱮᱱ ᱨᱟᱹᱡᱤ ᱜᱮ ᱠᱷᱟᱡ ᱫᱚ ᱤᱧᱟᱹᱜ ᱡᱟᱦᱟᱱᱟᱜ ᱪᱮᱠᱟ ᱨᱮᱭᱟᱜ ᱪᱮᱫ ᱦᱚᱸ ᱵᱟᱹᱱᱩᱜᱼᱟ᱾